1996 ᱥᱟᱞ ᱨᱮᱭᱟᱜ ᱢᱮ ᱢᱟᱹᱦᱱᱟᱹ ᱨᱮᱭᱟᱜ ᱫᱚᱥᱟᱨ ᱦᱟᱯᱛᱟ ᱠᱷᱚᱱ ᱵᱚᱰᱚ ᱥᱟᱱᱛᱟᱞ ᱟᱹᱫᱤᱵᱟᱹᱥᱤ ᱛᱟᱞᱟᱨᱮ ᱞᱟᱹᱲᱦᱟᱹᱭ ᱮᱛᱚᱦᱚᱵ ᱞᱮᱱᱟ᱾ ᱱᱚᱣᱟ ᱞᱟᱹᱲᱦᱟᱹᱭ ᱨᱮᱭᱟᱜ ᱮᱛᱚᱦᱚᱵ ᱫᱚ ᱛᱟᱦᱮᱸ ᱠᱟᱱᱟ ᱟᱹᱰᱤ ᱵᱚᱛᱚᱨᱟᱱᱟᱜ ᱜᱮ᱾ ᱯᱮ ᱯᱮ ᱜᱚᱴᱮᱱ ᱡᱩᱣᱟᱹᱱ ᱠᱩᱲᱤ ᱨᱟᱹᱥᱠᱟᱹᱜ ᱞᱟᱹᱜᱤᱫ ᱵᱮᱣᱦᱟᱨ ᱠᱟᱛᱮ ᱟᱨ ᱱᱟᱦᱟᱪᱟᱨ ᱠᱟᱛᱮ ᱠᱚ ᱜᱚᱡ ᱠᱮᱫ ᱠᱚᱣᱟ ᱟᱨ ᱜᱚᱡ ᱠᱟᱛᱮ ᱜᱚᱸᱥᱟᱭᱜᱟᱸᱣ ᱨᱮ ᱥᱚᱭᱛᱟᱯᱩᱨ ᱥᱟᱱᱛᱟᱞ ᱟᱛᱳ ᱴᱚᱴᱷᱟ ᱨᱮ ᱠᱚ ᱫᱚᱦᱚ ᱩᱴᱩ ᱞᱮᱫ ᱠᱚᱣᱟ᱾ 10 ᱢᱮ ᱦᱤᱞᱳᱜ ᱚᱱᱟ ᱜᱚᱡ ᱦᱚᱲᱢᱚ ᱩᱫᱽᱫᱷᱟᱨᱮᱱ ᱛᱟᱭᱚᱢ ᱠᱷᱟᱱ ᱜᱮ ᱩᱱᱠᱩ ᱠᱩᱲᱤ ᱫᱚ ᱥᱟᱱᱛᱟᱞ ᱡᱟᱹᱛ ᱦᱚᱛᱮᱛᱮ ᱜᱚᱡ ᱚᱪᱚᱭᱮᱱᱟ ᱠᱚ ᱢᱮᱱᱛᱮ ᱢᱤᱢᱤᱫ ᱦᱚᱲ ᱫᱚ ᱯᱨᱚᱪᱟᱨ ᱠᱚ ᱮᱦᱚᱵ ᱠᱮᱫᱟ᱾ ᱩᱱᱠᱩ ᱠᱩᱲᱤᱭᱟᱜ ᱯᱚᱨᱤᱪᱚᱭ ᱫᱚ ᱪᱮᱫ ᱛᱟᱦᱮᱸ ᱠᱟᱱᱟ ᱟᱨ ᱚᱠᱚᱭ ᱦᱚᱛᱮᱛᱮ ᱵᱟᱝ ᱩᱱᱠᱩ ᱠᱩᱲᱤ ᱫᱚᱠᱚ ᱜᱚᱡ ᱚᱪᱚ ᱞᱮᱱᱟ? ᱩᱱ ᱚᱠᱛᱮ ᱨᱮ ᱱᱚᱣᱟ ᱵᱤᱥᱚᱭ ᱛᱮ ᱟᱥᱟᱢ ᱟᱨ ᱳᱭᱮᱥᱴ ᱵᱮᱝᱜᱚᱞ ᱯᱚᱱᱚᱛ ᱨᱮᱭᱟᱜ ᱢᱤᱢᱤᱫ ᱠᱷᱚᱵᱚᱨ ᱠᱟᱜᱚᱡᱽ ᱫᱚ ᱱᱚᱣᱟ ᱵᱟᱵᱚᱛ ᱨᱮ ᱚᱞ ᱩᱪᱷᱱᱟᱹᱣ ᱥᱚᱫᱚᱨ ᱞᱮᱫᱟ᱾ ᱤᱱᱟᱹ ᱥᱟᱶ ᱥᱟᱶᱛᱮ ᱟᱹᱰᱤ ᱜᱟᱱ ᱦᱚᱲ ᱱᱚᱣᱟ ᱵᱟᱵᱚᱛ ᱨᱮ ᱨᱤᱴᱟᱭᱟᱨᱰ ᱵᱤᱪᱟᱹᱨᱤᱭᱟᱹ ᱮᱥ ᱦᱳᱠᱟᱜ ᱟᱹᱭᱩᱨ ᱛᱮ ᱜᱚᱴᱷᱚᱱ ᱞᱮᱱ ᱛᱚᱫᱚᱱᱛᱚ ᱠᱚᱢᱤᱴᱤ ᱥᱟᱢᱟᱝ ᱨᱮᱦᱚᱸ ᱚᱱᱚᱞ ᱥᱟᱹᱵᱩᱫ ᱠᱚ ᱮᱢ ᱥᱟᱢᱟᱝ ᱞᱮᱫᱟ᱾ ᱠᱷᱚᱵᱚᱨ ᱠᱟᱜᱚᱡᱽ ᱠᱷᱚᱱ ᱵᱟᱰᱟᱭᱚᱜ ᱠᱟᱱ ᱞᱮᱠᱟᱛᱮ ᱟᱨ ᱛᱚᱫᱚᱱᱛᱚ ᱠᱚᱢᱤᱴᱤ ᱥᱟᱢᱟᱝ ᱨᱮ ᱠᱚ ᱮᱢ ᱥᱟᱢᱟᱝ ᱞᱮᱫ ᱚᱱᱚᱞ ᱞᱮᱠᱟᱛᱮ ᱜᱚᱡ ᱚᱪᱚ ᱞᱮᱱ ᱠᱩᱲᱤ ᱦᱚᱯᱚᱱ ᱠᱚ ᱫᱚᱠᱚ ᱛᱟᱦᱮᱸ ᱠᱟᱱᱟ ᱵᱤᱦᱩᱞᱟ ᱵᱚᱨᱜᱚᱭᱟᱨᱤ ᱟᱯᱟᱛ ᱢᱩᱠᱩᱥ ᱵᱚᱨᱜᱚᱭᱟᱨᱤ, ᱩᱡᱤᱞᱟ ᱩᱨᱚᱯᱷᱮ ᱢᱨᱤᱫᱩᱞᱟ ᱤᱥᱣᱟᱨᱤ ᱟᱯᱟᱛ ᱵᱷᱚᱫᱮᱵᱤᱛ ᱤᱥᱣᱟᱨᱤ ᱟᱨ ᱯᱩᱡᱟ ᱱᱟᱨᱡᱟᱨᱤ ᱟᱯᱟᱛ ᱢᱮᱞᱤᱨᱟᱢ ᱱᱟᱨᱡᱟᱨᱤ᱾ ᱩᱱᱠᱩ ᱯᱮᱭᱟ ᱡᱩᱣᱟᱹᱱ ᱠᱩᱲᱤ ᱫᱚ ᱢᱤᱢᱤᱫ ᱵᱚᱰᱚ ᱵᱮᱯᱟᱨᱤ ᱥᱮ ᱫᱩᱨᱵᱟᱹᱡᱽ ᱫᱚ ᱵᱷᱩᱴᱟᱱ ᱨᱮᱭᱟᱜ ᱯᱷᱩᱞ ᱥᱤᱞᱤᱝ ᱛᱮ ᱨᱟᱹᱥᱠᱟᱹ ᱡᱚᱝ ᱞᱟᱹᱜᱤᱫ ᱠᱚ ᱤᱫᱤ ᱞᱮᱫ ᱠᱚᱣᱟ ᱟᱨ 7 ᱢᱮ ᱦᱤᱞᱳᱜ ᱫᱚ ᱢᱤᱫᱴᱮᱱ ᱜᱟᱹᱰᱤ ᱛᱮ ᱠᱚᱠᱨᱟᱡᱷᱟᱨ ᱨᱮᱭᱟᱜ ᱠᱩᱪᱩᱜᱟᱸᱣ ᱛᱮᱠᱚ ᱟᱹᱜᱩ ᱠᱮᱫ ᱠᱚᱣᱟ᱾ ᱟᱨᱦᱚᱸ 8 ᱢᱮ ᱦᱤᱞᱳᱜ ᱫᱚ ᱠᱩᱪᱩᱜᱟᱸᱣ ᱠᱷᱚᱱ ᱜᱚᱸᱥᱟᱭᱜᱟᱸᱣ ᱛᱮᱠᱚ ᱟᱹᱜᱩ ᱞᱮᱫ ᱠᱚᱣᱟ ᱟᱨ ᱯᱚᱫᱽᱢᱚᱵᱤᱞ ᱧᱩᱛᱩᱢᱟᱱ ᱴᱚᱴᱷᱟ ᱨᱮ ᱦᱳᱴᱮᱞ ᱨᱮᱠᱚ ᱫᱚᱦᱚ ᱟᱸᱜᱟ ᱠᱮᱫ ᱠᱚᱣᱟ᱾ ᱩᱱᱠᱩ ᱠᱩᱲᱤ ᱥᱟᱶ ᱡᱟᱦᱟᱱᱟᱜ ᱜᱮ ᱦᱩᱭ ᱞᱮᱱ, ᱢᱮᱱᱠᱷᱟᱱ ᱫᱚᱥᱟᱨ ᱦᱤᱞᱳᱜ, ᱢᱮᱛᱟᱜ ᱢᱮ 10 ᱢᱮ ᱦᱤᱞᱳᱜ, ᱜᱚᱸᱥᱟᱭᱜᱟᱸᱣ ᱨᱮᱭᱟᱜ ᱥᱚᱭᱛᱚᱯᱩᱨ ᱟᱛᱳ ᱨᱮ ᱩᱱᱠᱩ ᱠᱩᱲᱤᱭᱟᱜ ᱜᱚᱡ ᱦᱚᱲᱢᱚ ᱩᱫᱽᱫᱷᱟᱨ ᱞᱮᱱᱟ᱾ ᱠᱷᱩᱱᱤᱭᱟᱹᱦᱤ ᱫᱚ ᱩᱱᱠᱩ ᱠᱩᱲᱤᱭᱟᱜ ᱢᱮᱫᱦᱟ ᱨᱮ ᱮᱥᱤᱰ ᱫᱩᱞ ᱠᱟᱛᱮ ᱵᱟᱝ ᱩᱨᱩᱢᱚᱜ ᱞᱮᱠᱟ ᱪᱮᱨᱦᱟ ᱠᱚ ᱵᱟᱹᱲᱤᱡ ᱠᱮᱫ ᱛᱟᱠᱚᱣᱟ᱾ ᱮᱱᱛᱮ ᱨᱮᱦᱚᱸ ᱜᱚᱡ ᱦᱚᱲᱢᱚ ᱧᱮᱞᱛᱮ ᱯᱩᱥᱴᱟᱹᱣ ᱞᱮᱱᱟ ᱡᱮ ᱩᱱᱠᱩ ᱠᱩᱲᱤ ᱫᱚ ᱴᱨᱟᱭᱵᱮᱞ ᱵᱚᱥ ᱨᱮᱱ ᱠᱟᱱᱟ ᱠᱚ ᱢᱮᱱᱛᱮ᱾ ᱯᱮᱭᱟ ᱠᱩᱲᱤᱭᱟᱜ ᱜᱚᱡ ᱦᱚᱲᱢᱚ ᱥᱟᱱᱛᱟᱞ ᱡᱟᱹᱛᱟᱜ ᱴᱚᱴᱷᱟ ᱨᱮ ᱩᱫᱽᱫᱷᱟᱨᱮᱱ ᱠᱷᱚᱵᱚᱨ ᱫᱚ ᱥᱟᱱᱟᱢ ᱦᱚᱲ ᱠᱚ ᱴᱷᱮᱱ ᱵᱤᱨ ᱥᱮᱸᱜᱮᱞ ᱞᱮᱠᱟ ᱥᱟᱞᱜᱟᱣ ᱤᱫᱤᱭᱮᱱᱟ᱾ ᱵᱟᱹᱲᱤᱡ ᱢᱚᱱᱮ ᱡᱚᱝ ᱦᱚᱲ ᱫᱚ ᱰᱷᱩᱞᱟᱹᱭ ᱠᱚ ᱮᱦᱚᱵ ᱠᱮᱫᱟ, ᱵᱟᱝᱢᱟ ᱩᱱᱠᱩ ᱠᱩᱲᱤ ᱫᱚ ᱥᱟᱱᱛᱟᱞ ᱡᱟᱹᱛ ᱦᱚᱛᱮᱛᱮ ᱠᱚ ᱜᱚᱡ ᱜᱩᱨ ᱚᱪᱚᱭᱮᱱᱟ ᱢᱮᱱᱛᱮ᱾ ᱫᱚᱥᱟᱨ ᱦᱤᱞᱳᱜ ᱚᱱᱟ ᱜᱚᱡ ᱦᱚᱲᱢᱚ ᱫᱚ ᱯᱳᱥᱴᱢᱚᱨᱴᱚᱢ ᱞᱟᱹᱜᱤᱫ ᱠᱚ ᱤᱫᱤ ᱠᱮᱫᱟ᱾ ᱩᱫᱽᱫᱷᱟᱨ ᱞᱮᱱ ᱯᱮᱭᱟ ᱡᱩᱣᱟᱹᱱ ᱠᱩᱲᱤᱭᱟᱜ ᱜᱚᱡ ᱦᱚᱲᱢᱚ ᱫᱚ ᱥᱟᱱᱛᱟᱞ ᱠᱚ ᱜᱚᱡ ᱠᱮᱫ ᱠᱚᱣᱟ ᱢᱮᱱᱛᱮ ᱢᱚᱪᱟ ᱢᱚᱪᱟ ᱨᱚᱲ ᱯᱟᱥᱱᱟᱣᱮᱱ ᱥᱟᱶ ᱥᱟᱶᱛᱮ ᱵᱚᱰᱚ ᱟᱹᱰᱤᱜᱟᱱ ᱡᱩᱣᱟᱹᱱ ᱠᱚᱲᱟ ᱫᱚ ᱤᱫᱨᱤ ᱛᱮᱠᱚ ᱥᱮᱸᱜᱮᱞ ᱥᱩᱥᱩᱨ ᱵᱟᱝ ᱞᱮᱱᱟ᱾ 13 ᱢᱮ ᱦᱤᱞᱳᱜ ᱜᱚᱡ ᱦᱚᱲᱢᱚ ᱥᱚᱛᱠᱟᱨ ᱛᱟᱭᱚᱢ ᱢᱤᱢᱤᱫ ᱵᱚᱰᱚ ᱠᱚᱲᱟ ᱫᱚ ᱥᱟᱱᱛᱟᱞ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱟᱨ ᱛᱚᱞ ᱫᱟᱞ ᱠᱚ ᱮᱦᱚᱵ ᱠᱮᱫᱟ᱾ ᱚᱱᱟ ᱜᱚᱡ ᱜᱷᱚᱴᱱᱟ ᱫᱚ ᱚᱠᱚᱭᱮ ᱪᱮᱠᱟ ᱞᱮᱫ ᱛᱟᱦᱮᱸ ᱠᱟᱱᱟ ᱟᱨ ᱪᱮᱫ ᱢᱚᱛᱞᱚᱵ ᱛᱮ ᱪᱮᱠᱟ ᱞᱮᱫ ᱛᱟᱦᱮᱸ ᱠᱟᱱᱟ, ᱚᱱᱟ ᱵᱟᱝ ᱵᱤᱪᱟᱹᱨ ᱠᱟᱛᱮ ᱜᱮ ᱵᱚᱰᱚ ᱡᱩᱣᱟᱹᱱ ᱠᱚᱲᱟ ᱠᱚ ᱫᱚ ᱜᱚᱸᱥᱟᱭᱜᱟᱸᱣ ᱨᱮ ᱥᱟᱱᱛᱟᱞ ᱟᱹᱫᱤᱵᱟᱹᱥᱤ ᱪᱮᱛᱟᱱ ᱨᱮ ᱦᱟᱢᱞᱟ ᱛᱟᱭᱚᱢ ᱵᱟᱝ ᱠᱚ ᱛᱷᱩᱠᱩᱢ ᱞᱮᱱᱟ ᱟᱨ ᱠᱚ ᱜᱚᱴᱟ ᱠᱮᱴᱮᱡ ᱠᱮᱫᱟ ᱴᱟᱠᱟ ᱯᱚᱭᱥᱟ ᱥᱮᱡ ᱛᱮ ᱥᱟᱱᱛᱟᱞ ᱡᱟᱹᱛ ᱠᱚ ᱞᱟᱸᱜᱟ ᱠᱚ ᱨᱮᱭᱟᱜ ᱯᱚᱱᱛᱷᱟ᱾ ᱩᱱᱠᱩ ᱨᱮᱱ ᱢᱤᱢᱤᱫ ᱠᱚᱫᱚ ᱠᱚ ᱯᱨᱚᱪᱟᱨ ᱠᱮᱫᱟ, ᱡᱮᱢᱚᱱ ᱟᱹᱫᱤᱵᱟᱹᱥᱤ ᱴᱷᱮᱱ ᱡᱟᱦᱟᱱ ᱡᱤᱱᱤᱥ ᱟᱞᱚ ᱠᱚ ᱠᱤᱨᱤᱧ ᱢᱟ ᱥᱮ ᱡᱟᱦᱟᱱ ᱡᱤᱱᱤᱥ ᱦᱚᱸ ᱟᱞᱚ ᱠᱚ ᱟᱹᱠᱷᱨᱤᱧ ᱢᱟ ᱟᱹᱫᱤᱵᱟᱹᱥᱤ ᱥᱟᱱᱛᱟᱞ ᱴᱷᱮᱱ ᱫᱚ᱾ ᱠᱟᱹᱣᱰᱤ ᱟᱹᱨᱤ ᱚᱵᱚᱨᱳᱫᱷ ᱥᱟᱶ ᱥᱟᱶᱛᱮ ᱥᱟᱱᱛᱟᱞ ᱡᱟᱹᱛ ᱠᱚ ᱪᱮᱛᱟᱱ ᱨᱮ ᱵᱚᱰᱚ ᱡᱟᱹᱛᱟᱜ ᱤᱫᱨᱤ ᱫᱚ ᱵᱟᱹᱲᱛᱤ ᱤᱫᱤᱭᱮᱱᱟ ᱟᱨ ᱤᱯᱤᱨ ᱦᱤᱸᱰᱤᱨ ᱫᱚ ᱫᱷᱟᱹᱣ ᱫᱷᱟᱹᱣ ᱥᱮᱸᱜᱮᱞ ᱵᱟᱨᱟ ᱠᱷᱩᱭ ᱤᱫᱤᱭᱮᱱᱟ᱾ 14 ᱢᱮ ᱟᱨ 15 ᱢᱮ ᱠᱷᱚᱱ ᱱᱤᱛᱟᱜ ᱜᱚᱴᱟ ᱠᱚᱠᱲᱟᱡᱷᱟᱨ ᱡᱤᱞᱟ ᱟᱝᱜᱽᱨᱟ ᱥᱮᱸᱜᱮᱞ ᱨᱮ ᱵᱚᱫᱚᱞ ᱞᱮᱱᱟ᱾ ᱩᱱᱠᱩ ᱯᱮᱭᱟ ᱵᱚᱰᱚ ᱡᱩᱣᱟᱹᱱ ᱠᱩᱲᱤ ᱫᱚ ᱚᱠᱚᱭ ᱜᱚᱡ ᱞᱮᱫ ᱠᱚᱣᱟ? ᱚᱱᱟ ᱨᱮᱭᱟᱜ ᱡᱚᱵᱟᱵ ᱫᱚ ᱠᱷᱚᱵᱚᱨ ᱠᱟᱜᱚᱡᱽ ᱨᱮ ᱥᱚᱫᱚᱨ ᱞᱮᱱ ᱞᱮᱠᱟᱛᱮ ᱟᱵᱨᱟ ᱱᱟᱨᱡᱟᱨᱤ, ᱠᱤᱥᱳᱨ ᱱᱟᱨᱡᱟᱨᱤ ᱧᱩᱛᱩᱢᱟᱱ ᱫᱩᱨᱵᱳᱡᱽ ᱫᱚ ᱯᱷᱩᱞᱥᱤᱞᱤᱝ ᱠᱷᱚᱱ ᱩᱱᱠᱩ ᱠᱩᱲᱤ ᱟᱹᱜᱩ ᱠᱟᱛᱮ ᱠᱤᱱ ᱜᱚᱡ ᱞᱮᱫ ᱠᱚᱣᱟ᱾ ᱠᱤᱥᱳᱨ ᱟᱨ ᱟᱵᱨᱟ ᱥᱟᱶᱛᱮ ᱟᱨᱦᱚᱸ ᱮᱭᱟᱭ ᱜᱚᱴᱮᱱ ᱠᱚᱲᱟ ᱠᱚ ᱛᱟᱦᱮᱸ ᱠᱟᱱᱟ ᱢᱮᱱᱛᱮ ᱠᱷᱚᱵᱚᱨ ᱠᱟᱜᱚᱡᱽ ᱨᱮ ᱥᱚᱫᱚᱨ ᱞᱮᱱᱟ᱾ ᱯᱮᱯᱮ ᱜᱚᱴᱮᱱ ᱜᱷᱟᱨᱚᱸᱡᱽ ᱨᱮᱱ ᱯᱮᱯᱮ ᱜᱚᱴᱮᱱ ᱛᱤᱨᱞᱟᱹ ᱦᱚᱯᱚᱱ ᱫᱩᱨᱵᱳᱡᱽ ᱦᱚᱲᱟᱜ ᱛᱤ ᱨᱮ ᱠᱚ ᱯᱟᱲᱟᱣᱮᱱᱟ ᱟᱨ ᱠᱚ ᱜᱚᱡ ᱩᱛᱟᱹᱨ ᱠᱮᱫ ᱠᱚᱣᱟ᱾ ᱟᱨ ᱱᱚᱣᱟ ᱨᱮᱭᱟᱜ ᱨᱚᱠᱟ ᱮᱠᱥᱚᱱ ᱞᱮᱠᱟᱛᱮ ᱦᱟᱛᱟᱣᱮᱱᱟ ᱢᱤᱨᱤᱫᱚᱥ ᱟᱹᱫᱤᱵᱟᱹᱥᱤ ᱥᱟᱱᱛᱟᱞ ᱠᱚ ᱪᱮᱛᱟᱱ ᱨᱮ᱾ ᱵᱤᱦᱩᱞᱟ, ᱩᱡᱤᱞᱟ ᱟᱨ ᱯᱩᱡᱟ ᱜᱚᱡ ᱠᱟᱛᱮ ᱮᱛᱚᱦᱚᱵ ᱞᱮᱱ ᱦᱚᱲ ᱜᱚᱡ ᱜᱩᱨ ᱠᱟᱹᱢᱤ ᱦᱚᱨᱟ ᱨᱮ ᱵᱚᱰᱚ ᱜᱩᱥᱴᱤ ᱨᱮᱱ ᱦᱚᱲ ᱦᱚᱸ ᱵᱟᱝ ᱠᱚ ᱮᱲᱟᱱ ᱞᱮᱱᱟ᱾ ᱮᱱᱛᱮ ᱥᱟᱱᱛᱟᱞ ᱫᱤᱞᱜᱟᱹᱨᱤᱭᱟᱹ ᱡᱩᱣᱟᱹᱱ ᱦᱚᱸ ᱚᱱᱟ ᱨᱮᱭᱟᱜ ᱡᱚᱵᱟᱵ ᱞᱮᱠᱟᱛᱮ ᱮᱸᱜᱟᱛ ᱴᱷᱮᱱ ᱠᱷᱚᱱ ᱟᱥᱤᱨᱵᱟᱫᱽ ᱦᱟᱛᱟᱣ ᱠᱟᱛᱮ ᱟᱜ ᱥᱟᱨ ᱟᱱ ᱛᱮᱠᱚ ᱩᱰᱩᱠ ᱦᱮᱡ ᱞᱮᱱᱟ᱾ ᱱᱚᱣᱟ ᱞᱟᱹᱲᱦᱟᱹᱭ ᱨᱮᱭᱟᱜ ᱟᱥᱚᱞ ᱠᱟᱨᱚᱱ ᱥᱮ ᱩᱠᱩ ᱠᱟᱛᱷᱟ ᱞᱮᱠᱟᱛᱮ ᱛᱟᱦᱮᱸ ᱠᱟᱱᱟ ᱚᱨᱛᱷᱚᱱᱤᱛᱤ ᱟᱨ ᱨᱟᱡᱽᱱᱤᱛᱤ ᱵᱤᱥᱚᱭ ᱤᱫᱤ ᱠᱟᱛᱮ᱾ ᱞᱟᱹᱲᱦᱟᱹᱭ ᱠᱷᱚᱱ ᱵᱟᱧᱪᱟᱣ ᱞᱟᱹᱜᱤᱫ ᱛᱮ ᱚᱞᱚᱜ ᱯᱟᱲᱦᱟᱜ ᱛᱮ ᱞᱟᱦᱟᱜ ᱟᱨ ᱠᱟᱹᱣᱰᱤ ᱟᱹᱨᱤ ᱛᱮ ᱠᱮᱴᱮᱡᱚᱜ ᱪᱷᱟᱰᱟ ᱡᱟᱦᱟᱱ ᱩᱯᱟᱹᱭ ᱫᱚ ᱵᱟᱹᱱᱩᱜᱼᱟ᱾